ᱟᱠᱟᱥᱵᱟᱱᱤ ᱠᱳᱞᱠᱟᱛᱟ᱾ ᱮᱦᱚᱵ ᱮᱱᱟ ᱥᱟᱱᱛᱟᱲᱤ ᱟᱠᱷᱲᱟ 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱛᱮᱦᱮᱧ ᱫᱚ ᱥᱟᱹᱜᱩᱱ ᱢᱟᱦᱟ, ᱯᱷᱟᱹᱜᱩᱱ ᱵᱚᱸᱜᱟ ᱨᱮᱭᱟᱜ 12 ᱢᱟᱹᱦᱤᱛ᱾ ᱛᱮᱦᱮᱧᱟᱜ ᱟᱠᱷᱲᱟ ᱫᱚ ᱮᱛᱚᱦᱚᱵᱚᱜ ᱠᱟᱱᱟ ᱪᱚᱱᱫᱨᱚ ᱢᱩᱨᱢᱩ ᱟᱨ ᱥᱟᱶᱛᱮᱱ ᱠᱚᱣᱟᱜ ᱡᱷᱤᱠᱟᱹ ᱫᱚᱝ ᱥᱮᱨᱮᱧ ᱛᱮ᱾ ᱥᱮᱨᱮᱧ ᱨᱮᱫᱚ ᱪᱚᱱᱫᱨᱚ ᱢᱩᱨᱢᱩ ᱟᱨ ᱵᱷᱟᱜᱽᱵᱚᱛ ᱢᱩᱨᱢᱩ᱾ ᱡᱷᱤᱠᱮ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ ᱪᱚᱱᱫᱨᱚ ᱢᱩᱨᱢᱩ ᱟᱨ ᱥᱟᱶᱛᱮᱱ ᱠᱚᱣᱟᱜ᱾ ᱥᱮᱨᱮᱧ ᱨᱮᱫᱚ ᱠᱤᱱ ᱛᱟᱦᱮᱸ ᱠᱟᱱᱟ ᱪᱚᱱᱫᱨᱚ ᱢᱩᱨᱢᱩ ᱟᱨ ᱵᱷᱟᱜᱽᱢᱟᱛ ᱢᱩᱨᱢᱩ᱾ ᱢᱤᱫ ᱜᱷᱟᱹᱲᱤᱡ ᱛᱟᱭᱚᱢ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱮᱫᱟᱹᱧ ᱥᱩᱠᱞᱟᱞ ᱦᱟᱸᱥᱫᱟ᱾ ᱟᱭᱩᱨᱵᱮᱫ, ᱡᱳᱜᱽ ᱵᱮᱭᱟᱢ ᱟᱨ ᱮᱴᱟᱜ ᱟᱭᱩᱥ ᱛᱤᱠᱤᱪᱷᱟ ᱦᱚᱨᱟᱛᱮ ᱮᱠᱮᱱ ᱨᱳᱜᱽ ᱟᱡᱟᱨ ᱠᱚ ᱵᱮᱥ ᱥᱩᱢᱩᱝ ᱫᱚ ᱵᱟᱝᱟ, ᱢᱟᱱᱣᱟ ᱠᱚᱣᱟᱜ ᱦᱚᱲᱢᱚ ᱥᱟᱶᱟᱨ ᱱᱟᱯᱟᱭ ᱫᱚᱦᱚ ᱥᱟᱞᱟᱜ ᱦᱚᱸ ᱡᱚᱯᱲᱟᱣ ᱢᱮᱱᱟᱜᱼᱟ ᱢᱮᱱᱛᱮ ᱫᱤᱥᱚᱢ ᱜᱚᱢᱠᱮ ᱢᱟᱱᱚᱛᱤᱭᱟᱹ ᱫᱨᱚᱣᱯᱚᱫᱤ ᱢᱩᱨᱢᱩᱭ ᱞᱟᱹᱭ ᱟᱠᱟᱫᱼᱟ᱾ ᱢᱟᱱᱚᱛᱤᱭᱟᱹ ᱢᱩᱨᱢᱩ ᱫᱚ ᱛᱮᱦᱮᱧ ᱢᱚᱦᱟᱨᱟᱥᱴᱨᱚ ᱯᱚᱱᱚᱛ ᱵᱩᱞᱫᱷᱟᱱᱟ ᱡᱤᱞᱟᱹ ᱨᱮᱭᱟᱜ ᱥᱮᱜᱟᱸᱣ ᱨᱮ ᱡᱟᱹᱛᱤᱭᱟᱹᱨᱤ ᱟᱨᱳᱜᱽᱜᱚ ᱢᱮᱞᱟ ᱞᱟᱥᱟᱲᱦᱮᱫ ᱛᱮ ᱥᱟᱯᱲᱟᱣ ᱟᱠᱟᱱ ᱢᱤᱫ ᱫᱤᱥᱩᱣᱟᱹ ᱡᱩᱢᱮᱞᱟᱭ ᱨᱮ ᱞᱮᱠᱪᱟᱨ ᱮᱫ ᱛᱟᱦᱮᱸᱫ᱾ ᱵᱷᱟᱨᱚᱛ ᱡᱟᱠᱟᱛ ᱟᱭᱩᱨᱵᱮᱫᱤᱠ ᱠᱚᱝᱜᱨᱮᱥ ᱟᱜ ᱜᱚᱲᱚ ᱥᱚᱯᱚᱦᱚᱫ ᱛᱮ ᱠᱮᱱᱫᱨᱤᱭᱚ ᱟᱭᱩᱥ ᱢᱚᱱᱛᱨᱚᱠ ᱫᱚ ᱚᱱᱟ ᱢᱮᱞᱟ ᱠᱚ ᱥᱟᱯᱲᱟᱣ ᱟᱠᱟᱫᱼᱟ᱾ ᱢᱟᱱᱚᱛᱤᱭᱟᱹ ᱢᱩᱨᱢᱩ ᱫᱚ ᱥᱟᱯᱲᱟᱣ ᱟᱠᱷᱲᱟ ᱨᱮ ᱟᱭᱩᱥ ᱯᱟᱦᱴᱟ ᱨᱮ ᱠᱷᱟᱥ ᱧᱩᱢᱟᱱᱟᱜ ᱠᱚ ᱠᱟᱹᱢᱤ ᱟᱠᱟᱫ ᱠᱷᱟᱹᱛᱤᱨ ᱛᱮ ᱛᱤᱱᱤ ᱦᱚᱲ ᱫᱚ ᱥᱤᱨᱯᱟᱹ ᱮᱢ ᱪᱟᱞ ᱠᱟᱛᱮ ᱥᱟᱨᱦᱟᱣ ᱠᱮᱫ ᱠᱚᱣᱟ᱾ ᱩᱱᱤ ᱫᱚ ᱥᱮᱜᱟᱸᱣ ᱨᱮ ᱢᱮᱱᱟᱜ ᱜᱚᱡᱟᱱᱚᱱ ᱢᱚᱱᱫᱤᱨ ᱨᱮ ᱪᱟᱞᱟᱣ ᱠᱟᱛᱮ ᱥᱚᱱᱛ ᱜᱚᱡᱽᱱᱟ ᱢᱚᱦᱟᱨᱟᱡᱽ ᱥᱟᱞᱟᱜ ᱦᱚᱸᱭ ᱧᱟᱯᱟᱢ ᱟᱠᱟᱱᱟ᱾ ᱢᱟᱱᱚᱛᱤᱭᱟᱹ ᱢᱩᱨᱢᱩ ᱫᱚ ᱥᱤᱸᱜᱟᱹᱲ ᱚᱠᱛᱮ ᱱᱟᱜᱽᱯᱩᱨ ᱥᱩᱨ ᱡᱟᱢᱟᱛᱷᱟ ᱨᱮᱭᱟᱜ ᱵᱤᱥᱥᱚ ᱥᱟᱱᱛᱤ ᱥᱚᱨᱳᱵᱚᱨ ᱠᱚᱢᱯᱞᱮᱠᱥ ᱨᱮ ᱵᱨᱚᱦᱢᱟ ᱠᱩᱢᱟᱨᱤ ᱦᱚᱛᱮᱛᱮ ᱢᱚᱦᱟᱨᱟᱥᱴᱨᱚ ᱥᱚᱨᱱᱚᱡᱩᱜᱽ ᱮᱠᱚᱛᱟ ᱵᱤᱥᱥᱟᱥ ᱥᱟᱛᱟᱢ ᱵᱟᱵᱚᱛ ᱛᱮ ᱥᱟᱯᱲᱟᱣ ᱟᱠᱟᱱ ᱢᱤᱫ ᱟᱠᱷᱲᱟ ᱨᱮ ᱦᱚᱸᱭ ᱩᱰᱟᱹᱣ ᱥᱟᱹᱜᱩᱱᱟ᱾ ᱫᱤᱥᱚᱢ ᱜᱚᱢᱠᱮ ᱢᱟᱱᱚᱛᱤᱭᱟᱹ ᱫᱨᱚᱣᱯᱚᱫᱤ ᱢᱩᱨᱢᱩ ᱫᱚ ᱜᱟᱯᱟ ᱜᱮ ᱡᱷᱟᱲᱠᱷᱚᱸᱰ ᱮ ᱥᱟᱸᱜᱷᱟᱨᱟ᱾ ᱠᱚᱫᱢᱟ ᱨᱮ ᱩᱱᱤ ᱫᱚ ᱥᱨᱤ ᱡᱚᱜᱚᱱᱱᱟᱛᱷ ᱢᱚᱱᱫᱤᱨ ᱨᱮᱭᱟᱜ ᱵᱩᱱᱤᱭᱟᱹᱫ ᱫᱷᱤᱨᱤ ᱦᱚᱸᱭ ᱵᱤᱫ ᱥᱟᱹᱜᱩᱱᱟ᱾ ᱚᱱᱟ ᱵᱮᱜᱚᱨ ᱦᱚᱸ ᱢᱟᱱᱚᱛᱤᱭᱟᱹ ᱢᱩᱨᱢᱩ ᱫᱚ ᱡᱟᱢᱥᱮᱫᱽᱯᱩᱨ ᱨᱮᱭᱟᱜ ᱵᱟᱨᱤᱫᱷᱤ ᱨᱮ ᱢᱚᱱᱤᱯᱟᱞ ᱴᱟᱴᱟ ᱢᱮᱰᱤᱠᱮᱞ ᱠᱚᱞᱮᱡᱽ ᱟᱜ ᱵᱷᱩᱢᱤ ᱯᱩᱡᱟᱹ ᱵᱟᱵᱚᱛ ᱛᱮ ᱥᱟᱯᱲᱟᱣ ᱟᱠᱟᱱ ᱟᱠᱷᱲᱟ ᱨᱮᱦᱚᱸᱭ ᱥᱮᱞᱮᱫᱚᱜᱼᱟ᱾ ᱫᱤᱥᱚᱢ ᱜᱚᱢᱠᱮ ᱢᱟᱱᱚᱛᱤᱭᱟᱹ ᱫᱨᱚᱣᱯᱚᱫᱤ ᱢᱩᱨᱢᱩᱣᱟᱜ ᱡᱷᱟᱲᱠᱷᱚᱸᱰ ᱥᱟᱸᱜᱷᱟᱨ ᱠᱷᱟᱹᱛᱤᱨ ᱡᱚᱛᱚᱢ ᱞᱮᱠᱟᱱᱟᱜ ᱥᱚᱱᱛᱚᱨᱟᱱᱟᱜ ᱵᱮᱵᱚᱥᱛᱷᱟ ᱠᱚ ᱦᱟᱛᱟᱣ ᱦᱩᱭ ᱟᱠᱟᱱᱟ ᱢᱮᱱᱛᱮ ᱯᱩᱨᱩᱵ ᱥᱤᱝᱵᱷᱩᱢ ᱡᱤᱞᱟ ᱨᱤᱱᱤᱡ ᱰᱮᱯᱩᱴᱤ ᱠᱚᱢᱤᱥᱚᱱᱟᱨ ᱢᱟᱱᱚᱛᱟᱱ ᱠᱚᱨᱱᱚ ᱥᱚᱛᱛᱟᱨᱛᱷᱤ ᱟᱨ ᱡᱤᱞᱟ ᱯᱩᱞᱤᱥ ᱨᱤᱱᱤᱡ ᱥᱤᱱᱤᱭᱟᱨ ᱥᱩᱯᱟᱨᱤᱱᱴᱮᱱᱰᱮᱱᱴ ᱛᱟᱹᱠᱤᱱ ᱫᱚ ᱡᱩᱢᱤᱫ ᱛᱮ ᱠᱷᱚᱵᱚᱨᱤᱭᱟᱹ ᱠᱚ ᱥᱟᱞᱟᱜ ᱜᱟᱞᱢᱟᱨᱟᱣ ᱨᱮ ᱚᱱᱟ ᱠᱤᱱ ᱞᱟᱹᱭ ᱟᱠᱟᱫᱼᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱵᱟᱨ ᱢᱟᱦᱟᱨᱤ ᱥᱟᱸᱜᱷᱟᱨ ᱨᱮ ᱛᱮᱦᱮᱧ ᱥᱮᱛᱟᱜ ᱤᱥᱨᱟᱭᱮᱞ ᱫᱤᱥᱚᱢ ᱮ ᱥᱮᱴᱮᱨ ᱟᱠᱟᱱᱟ᱾ ᱚᱱᱟ ᱫᱤᱥᱚᱢ ᱨᱮ ᱱᱚᱣᱟ ᱫᱚ ᱩᱱᱤᱭᱟᱜ ᱫᱚᱥᱟᱨ ᱥᱟᱸᱜᱷᱟᱨ ᱠᱟᱱᱟ᱾ ᱢᱚᱦᱰᱟ ᱢᱟᱲᱟᱝ ᱨᱮ ᱢᱟᱱᱚᱛᱟᱱ ᱢᱟᱨᱟᱝ ᱢᱚᱱᱛᱨᱤ ᱫᱚ ᱟᱸᱥ ᱮ ᱥᱚᱫᱚᱨ ᱟᱠᱟᱫᱼᱟ ᱡᱮ ᱱᱤᱭᱟᱹ ᱫᱷᱟᱣᱟᱜ ᱥᱟᱸᱜᱷᱟᱨ ᱛᱟᱞᱟᱛᱮ ᱵᱷᱟᱨᱚᱛ ᱟᱨ ᱤᱥᱨᱟᱭᱮᱞ ᱫᱤᱥᱚᱢ ᱠᱤᱱ ᱢᱩᱫᱽ ᱨᱮᱭᱟᱜ ᱥᱟᱹᱜᱟᱹᱭ ᱫᱚ ᱟᱨᱦᱚᱸ ᱜᱟᱹᱦᱤᱨ ᱜᱟᱹᱰᱭᱟᱹᱣᱚᱜᱼᱟ᱾ ᱤᱥᱨᱟᱭᱮᱞ ᱫᱤᱥᱚᱢ ᱨᱤᱱᱤᱡ ᱢᱟᱨᱟᱝ ᱢᱚᱱᱛᱨᱤ ᱢᱟᱱᱚᱛᱟᱱ ᱵᱮᱧᱡᱟᱢᱤᱱ ᱱᱮᱛᱟᱱᱭᱟᱦᱩ ᱥᱟᱞᱟᱜ ᱜᱟᱞᱢᱟᱨᱟᱣ ᱞᱟᱹᱜᱤᱫ ᱛᱮ ᱟᱡ ᱫᱚ ᱛᱟᱺᱜᱤ ᱨᱮ ᱢᱮᱱᱟᱭᱟ ᱢᱮᱱᱛᱮ ᱢᱟᱱᱚᱛᱟᱱ ᱢᱳᱫᱤ ᱫᱚ ᱠᱷᱚᱵᱚᱨᱤᱭᱟᱹ ᱠᱚ ᱴᱷᱮᱱ ᱮ ᱞᱟᱹᱭ ᱟᱠᱟᱫᱼᱟ᱾ ᱟᱹᱠᱤᱱᱟᱜ ᱜᱟᱞᱢᱟᱨᱟᱣ ᱨᱮ ᱵᱟᱱᱟᱨ ᱫᱤᱥᱚᱢ ᱢᱩᱫᱽ ᱨᱮᱭᱟᱜ ᱥᱟᱬᱮᱥ, ᱛᱟᱠᱱᱤᱠᱤ, ᱪᱟᱥᱵᱟᱥ ᱮᱢᱟᱱ ᱥᱟᱛᱟᱢ ᱪᱮᱛᱟᱱ ᱨᱮ ᱜᱚᱲᱚ ᱥᱚᱯᱚᱦᱚᱫ ᱟᱨᱦᱚᱸ ᱵᱟᱲᱦᱟᱣ ᱠᱟᱜ ᱵᱟᱵᱚᱫ ᱛᱮ ᱡᱳᱨ ᱮᱢ ᱦᱩᱭᱩᱜᱼᱟ ᱢᱮᱱᱛᱮ ᱦᱚᱸ ᱵᱟᱲᱟᱭ ᱟᱠᱟᱱᱟ᱾ ᱤᱥᱨᱟᱭᱮᱞ ᱫᱤᱥᱚᱢ ᱨᱤᱱᱤᱡ ᱫᱤᱥᱚᱢ ᱜᱚᱢᱠᱮ ᱢᱟᱱᱚᱛᱟᱱ ᱟᱭᱡᱟᱠ ᱦᱟᱨᱡᱚᱜᱽ ᱥᱟᱞᱟᱜ ᱦᱚᱸ ᱢᱟᱱᱚᱛᱟᱱ ᱢᱳᱫᱤ ᱫᱚ ᱫᱩᱯᱩᱲᱩᱵ ᱨᱮᱭ ᱥᱮᱞᱮᱫᱚᱜᱼᱟ᱾ ᱤᱡᱽᱨᱟᱭᱮᱞ ᱫᱤᱥᱚᱢ ᱨᱮᱭᱟᱜ ᱫᱚᱨᱵᱟᱨ ᱱᱮᱥᱮᱴ ᱨᱮᱦᱚᱸ ᱢᱟᱱᱚᱛᱟᱱ ᱢᱳᱫᱤ ᱫᱚᱭ ᱞᱮᱠᱪᱟᱨᱟ᱾ ᱢᱟᱱᱚᱛᱟᱱ ᱢᱳᱫᱤ ᱜᱮ ᱵᱷᱟᱨᱚᱛ ᱨᱤᱱᱤᱡ ᱯᱩᱭᱞᱩ ᱢᱟᱨᱟᱝ ᱢᱚᱱᱛᱨᱤ ᱡᱟᱦᱟᱸᱭ ᱫᱚ ᱤᱡᱽᱨᱟᱭᱮᱞᱤ ᱥᱚᱝᱥᱚᱫ ᱱᱮᱥᱮᱴ ᱨᱮᱦᱚᱸᱭ ᱞᱮᱠᱪᱟᱨᱟ᱾ ᱤᱡᱽᱨᱟᱭᱮᱞ ᱫᱤᱥᱚᱢ ᱨᱮ ᱜᱤᱨᱟᱹᱵᱟᱥ ᱠᱟᱛᱮ ᱢᱮᱱᱟᱜ ᱵᱷᱟᱨᱚᱛᱤᱭᱚ ᱠᱚ ᱥᱟᱞᱟᱜ ᱦᱚᱸ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚᱭ ᱨᱚᱯᱚᱲᱟ ᱢᱮᱱᱛᱮ ᱩᱱᱤ ᱫᱚᱭ ᱞᱟᱹᱭ ᱟᱠᱟᱫᱼᱟ᱾ ᱤᱡᱽᱨᱟᱭᱮᱞ ᱫᱤᱥᱚᱢ ᱨᱤᱱᱤᱡ ᱢᱟᱱᱚᱛᱟᱱ ᱢᱟᱨᱟᱝ ᱢᱚᱱᱛᱨᱤᱭᱟᱜ ᱱᱮᱣᱛᱟ ᱞᱮᱠᱟ ᱛᱮᱜᱮ ᱢᱟᱱᱚᱛᱟᱱ ᱢᱳᱫᱤ ᱫᱚ ᱚᱱᱟ ᱫᱤᱥᱚᱢ ᱥᱟᱸᱜᱷᱟᱨᱮ ᱪᱟᱞᱟᱣ ᱮᱱᱟ᱾ ᱥᱩᱯᱨᱤᱢ ᱠᱳᱨᱴ ᱫᱚ ᱛᱮᱦᱮᱧ ᱯᱩᱥᱴᱟᱹᱣ ᱥᱟᱺᱦᱤᱡ ᱮ ᱞᱟᱹᱭ ᱟᱠᱟᱫᱼᱟ ᱡᱮ ᱯᱚᱪᱷᱤᱢ ᱵᱟᱝᱞᱟ ᱯᱚᱱᱚᱛ ᱨᱮᱭᱟᱜ ᱵᱷᱳᱴᱟᱨ ᱞᱤᱥᱴ ᱥᱩᱫᱷᱨᱟᱹᱣ ᱠᱟᱹᱢᱤ SIR ᱨᱮ ᱱᱚᱛᱷᱤ ᱠᱟᱜᱚᱡᱽ ᱡᱟᱹᱪᱟᱹᱭ ᱚᱠᱛᱮ 10 ᱪᱟᱱᱟᱪ ᱢᱮᱱᱮᱠ ᱢᱟᱫᱽᱫᱷᱚᱢᱤᱠ ᱵᱤᱱᱤᱰ ᱨᱮᱭᱟᱜ ᱮᱰᱢᱤᱴ ᱠᱟᱨᱰ, ᱵᱳᱨᱰ ᱨᱮᱭᱟᱜ ᱯᱟᱥ ᱨᱮᱭᱟᱜ ᱥᱟᱨᱴᱤᱯᱷᱤᱠᱮᱴ ᱮᱢ ᱜᱟᱱᱚᱜᱼᱟ᱾ ᱥᱩᱯᱨᱤᱢ ᱠᱳᱨᱴ ᱨᱤᱱᱤᱡ ᱢᱟᱨᱟᱝ ᱵᱤᱪᱟᱹᱨᱤᱭᱟᱹ ᱢᱟᱱᱚᱛᱟᱱ ᱥᱩᱨᱡᱚᱠᱟᱱᱛᱚ, ᱵᱤᱪᱟᱹᱨᱤᱭᱟᱹ ᱢᱟᱱᱚᱛᱟᱱ ᱡᱚᱭᱢᱟᱞᱞᱚ ᱵᱟᱜᱪᱤ ᱟᱨ ᱵᱤᱪᱟᱹᱨᱤᱭᱟᱹ ᱢᱟᱱᱚᱛᱟᱱ ᱵᱤᱯᱩᱞ ᱮᱢ ᱯᱟᱧᱪᱳᱞᱤ ᱛᱟᱠᱚᱣᱟᱜ ᱵᱮᱧᱪ ᱫᱚ ᱛᱮᱦᱮᱧ ᱚᱱᱟ ᱠᱚ ᱦᱩᱠᱩᱢ ᱠᱮᱫᱼᱟ᱾ ᱯᱚᱪᱷᱤᱢ ᱵᱟᱝᱞᱟ ᱯᱚᱱᱚᱛ ᱵᱤᱫᱷᱟᱱ ᱥᱚᱵᱷᱟ ᱵᱟᱪᱷᱱᱟᱣ ᱞᱟᱹᱜᱤᱫ ᱛᱮ ᱵᱷᱳᱴ ᱠᱟᱹᱢᱤᱭᱟᱹ ᱠᱚᱣᱟᱜ ᱴᱨᱮᱱᱤᱝ ᱫᱚ ᱫᱟᱨᱟᱭ ᱠᱟᱱ 6 ᱢᱟᱨᱪ ᱠᱷᱚᱱ ᱮᱛᱚᱦᱚᱵᱚᱜᱼᱟ᱾ 13 ᱢᱟᱨᱪ ᱫᱷᱟᱹᱵᱤᱡ ᱚᱱᱟ ᱴᱨᱮᱱᱤᱝ ᱫᱚ ᱛᱚᱸᱜᱮ ᱛᱟᱦᱮᱱᱟ ᱢᱮᱱᱛᱮ ᱯᱚᱱᱚᱛ ᱨᱮᱭᱟᱜ ᱢᱩᱠᱷᱤᱭᱟᱹ ᱵᱟᱪᱷᱚᱱ ᱚᱯᱷᱤᱥᱟᱨᱟᱜ ᱰᱤᱯᱟᱨᱴ ᱯᱟᱦᱴᱟ ᱠᱷᱚᱱ ᱢᱤᱫ ᱱᱳᱴᱤᱥ ᱛᱟᱞᱟᱛᱮ ᱵᱟᱲᱟᱭ ᱦᱚᱪᱚ ᱦᱩᱭ ᱟᱠᱟᱱᱟ᱾ ᱯᱳᱞᱤᱝ ᱯᱟᱨᱥᱚᱱᱮᱞ ᱠᱚᱣᱟᱜ ᱚᱱᱟ ᱴᱨᱮᱱᱤᱝ ᱨᱮ EVM, VVPAT ᱥᱟᱶᱛᱮ 100 ᱜᱚᱴᱟᱝ ᱢᱚᱠ ᱵᱷᱳᱴ ᱮᱢ ᱠᱟᱛᱮ ᱥᱟᱨᱴᱤᱯᱷᱤᱠᱮᱥᱚᱱ ᱦᱚᱸ ᱛᱟᱦᱮᱱᱟ᱾ ᱱᱚᱛᱮ ᱯᱚᱪᱷᱤᱢ ᱵᱟᱝᱞᱟ ᱯᱚᱱᱚᱛ ᱨᱮᱭᱟᱜ ᱫᱟᱨᱟᱭ ᱠᱟᱱ ᱵᱤᱫᱷᱟᱱ ᱥᱚᱵᱷᱟ ᱵᱟᱪᱷᱱᱟᱣ ᱢᱟᱲᱟᱝ ᱛᱮᱦᱮᱧ ᱟᱨᱦᱚᱸ ᱯᱚᱱᱚᱛ ᱯᱩᱞᱤᱥ ᱰᱤᱯᱟᱨᱴ ᱨᱮ ᱞᱮᱠᱷᱟ ᱜᱩᱴ 29 ᱦᱚᱲ ᱚᱯᱷᱤᱥᱟᱨ ᱠᱚ ᱵᱚᱫᱞᱤ ᱠᱮᱫ ᱠᱚᱣᱟ᱾ ᱩᱱᱠᱩ ᱢᱩᱫᱽᱨᱮ ᱡᱤᱞᱟ ᱨᱤᱱ ᱰᱮᱯᱩᱴᱤ ᱯᱩᱞᱤᱥ ᱥᱩᱯᱟᱨ, ᱡᱩᱫᱟᱹ ᱢᱚᱦᱚᱠᱩᱢᱟ ᱨᱤᱱ SDPO ᱟᱨ ᱠᱚᱢᱤᱥᱚᱱᱟᱨᱮᱴ ᱨᱤᱱ ᱮᱥᱤᱥᱴᱮᱱᱴ ᱠᱚᱢᱤᱥᱚᱱᱟᱨ ᱦᱩᱫᱟᱹ ᱨᱤᱱ ᱚᱯᱷᱤᱥᱟᱨ ᱠᱚ ᱢᱮᱱᱟᱜ ᱠᱚᱣᱟ᱾ ᱩᱱᱠᱩ ᱫᱚ ᱟᱹᱰᱤ ᱞᱚᱜᱚᱱ ᱢᱟᱪᱷᱟ ᱴᱨᱟᱱᱥᱯᱷᱟᱨ ᱦᱩᱭ ᱟᱠᱟᱱ ᱱᱟᱣᱟ ᱴᱷᱟᱶ ᱨᱮ ᱡᱚᱭᱮᱱ ᱠᱚ ᱞᱟᱹᱭ ᱟᱠᱟᱫ ᱠᱚᱣᱟ᱾ ᱢᱤᱞᱤᱴᱟᱨᱤ ᱯᱷᱟᱹᱫᱽ ᱨᱤᱱᱤᱡ ᱥᱤᱨᱟᱹ ᱚᱯᱷᱤᱥᱟᱨ ᱡᱮᱱᱟᱨᱮᱞ ᱩᱯᱮᱱᱫᱨᱚ ᱫᱤᱵᱮᱫᱤ ᱫᱚ ᱱᱟᱣᱟ ᱫᱤᱞᱞᱤ ᱨᱮ ᱥᱟᱯᱲᱟᱣ ᱟᱠᱟᱱ ᱵᱷᱟᱨᱚᱛ ᱨᱚᱱᱚᱵᱷᱩᱢᱤ ᱫᱚᱨᱥᱚᱱ ᱚᱵᱷᱤᱡᱟᱱ ᱨᱮᱭᱟᱜ ᱢᱩᱪᱟᱹᱫ ᱟᱠᱷᱲᱟ ᱨᱮᱭᱟᱜ ᱮ ᱮᱛᱚᱦᱚᱵ ᱥᱟᱹᱜᱩᱱ ᱠᱮᱫᱼᱟ᱾ ᱯᱟᱨᱚᱢᱮᱱ 20 ᱢᱟᱦᱟ ᱨᱮ ᱚᱱᱟ ᱚᱵᱷᱤᱡᱟᱱ ᱫᱚ 3400 ᱠᱤᱞᱳᱢᱤᱴᱟᱨ ᱞᱮᱠᱟ ᱦᱚᱨ ᱮ ᱯᱟᱨᱚᱢ ᱟᱠᱟᱫᱟ᱾ ᱢᱤᱞᱤᱴᱟᱨᱤ ᱯᱷᱟᱹᱫᱽ, ᱱᱚᱣᱥᱮᱱᱟ ᱟᱨ ᱥᱤᱢᱟᱹ ᱟᱲᱮ ᱨᱩᱠᱷᱤᱭᱟᱹ ᱯᱷᱟᱹᱫᱽ, BSF ᱟᱜ ᱟᱹᱭᱩᱨ ᱛᱮ ᱚᱱᱟ ᱚᱵᱷᱤᱡᱟᱱ ᱫᱚ ᱛᱚᱸᱜᱮ ᱯᱷᱮᱵᱽᱨᱩᱣᱟᱨᱤ ᱪᱟᱸᱫᱳ ᱨᱮᱭᱟᱜ 3 ᱢᱟᱹᱦᱤᱛ ᱦᱤᱞᱚᱜ ᱫᱟᱨᱚᱠᱟ ᱠᱷᱚᱱ ᱮᱦᱚᱵ ᱞᱮᱱ ᱛᱟᱦᱮᱸᱫ᱾ ᱡᱩᱫᱟᱹ ᱡᱩᱫᱟᱹ ᱞᱟᱹᱲᱦᱟᱹᱭ ᱨᱮ ᱡᱤᱣᱤ ᱠᱚ ᱟᱞᱟᱭ ᱟᱠᱟᱫ ᱛᱟᱠᱚ ᱫᱤᱥᱚᱢ ᱨᱤᱱ ᱵᱤᱨ ᱵᱟᱱᱴᱟ ᱠᱚ ᱢᱟᱹᱱ ᱢᱟᱱᱚᱛ ᱫᱤᱥᱟᱹ ᱜᱮ ᱚᱱᱟ ᱚᱵᱷᱤᱡᱟᱱ ᱫᱚ ᱥᱟᱯᱲᱟᱣ ᱟᱠᱟᱱᱟ᱾ ᱥᱨᱤᱞᱚᱝᱠᱟ ᱫᱤᱥᱚᱢ ᱨᱮᱭᱟᱜ ᱠᱚᱞᱚᱢᱵᱳ ᱯᱨᱮᱢᱫᱟᱥᱟ ᱥᱴᱮᱰᱤᱭᱟᱢ ᱨᱮ ᱛᱮᱦᱮᱧ 20 ᱳᱵᱷᱟᱨ ᱨᱮᱭᱟᱜ T20 ᱡᱮᱜᱮᱛ ᱠᱟᱯ ᱠᱨᱤᱠᱮᱴ ᱦᱮᱯᱨᱟᱣ ᱨᱮ ᱥᱨᱤᱞᱚᱝᱠᱟ ᱟᱨ ᱱᱤᱣᱡᱤᱞᱮᱱᱰ ᱠᱤᱱ ᱥᱟᱢᱟᱝ ᱫᱟᱯᱨᱟᱢᱚᱜᱼᱟ᱾ ᱠᱷᱮᱞᱳᱰ ᱫᱚ ᱮᱛᱚᱦᱚᱵᱚᱜᱼᱟ ᱥᱤᱸᱜᱟᱹᱲ 7:30 ᱵᱟᱡᱟᱜ ᱚᱠᱛᱮ᱾ ᱥᱩᱯᱟᱨ 8 ᱛᱷᱚᱠ ᱨᱮᱭᱟᱜ ᱠᱷᱮᱞᱳᱰ ᱨᱮ ᱦᱚᱞᱟᱱᱚᱜ ᱤᱝᱞᱮᱱᱰ ᱫᱚ 2 ᱩᱭᱠᱮᱴ ᱛᱮ ᱯᱟᱠᱤᱥᱛᱟᱱ ᱵᱤᱨᱩᱫᱽ ᱨᱮ ᱡᱤᱛᱠᱟᱹᱨ ᱠᱟᱛᱮ ᱥᱮᱢᱤ ᱯᱷᱟᱭᱱᱟᱞ ᱨᱮᱠᱚ ᱨᱟᱠᱟᱵ ᱮᱱᱟ᱾ ᱯᱟᱠᱤᱥᱛᱟᱱ ᱫᱚ 20 ᱳᱵᱷᱟᱨ ᱨᱮ 9 ᱩᱭᱠᱮᱴ ᱯᱩᱪᱩᱡ 169 ᱯᱩᱱ ᱠᱚ ᱨᱟᱱ ᱞᱮᱫ ᱛᱟᱦᱮᱸᱫ᱾ ᱡᱚᱵᱟᱵ ᱨᱮ ᱥᱨᱤᱞᱚᱝᱠᱟ ᱫᱚ 5 ᱵᱚᱞ ᱢᱟᱲᱟᱝ 8 ᱣᱤᱠᱮᱴ 25 ᱨᱟᱱ ᱯᱟᱨᱚᱢ ᱠᱟᱛᱮ ᱠᱚ ᱡᱤᱛᱠᱟᱹᱨ ᱮᱱᱟ᱾ ᱞᱟᱹᱭ ᱛᱚᱨᱟ ᱜᱟᱱᱚᱜᱼᱟ ᱡᱮ ᱵᱷᱟᱨᱚᱛ ᱫᱚ ᱜᱟᱯᱟ ᱥᱩᱯᱟᱨ 8 ᱛᱷᱚᱠ ᱨᱮᱭᱟᱜ ᱫᱚᱥᱟᱨ ᱠᱷᱮᱞᱳᱰ ᱨᱮ ᱡᱤᱢᱵᱟᱵᱣᱮ ᱵᱤᱨᱩᱫᱽ ᱨᱮ ᱥᱟᱢᱟᱝ ᱫᱟᱯᱨᱟᱢᱚᱜᱼᱟ᱾ ᱥᱩᱯᱟᱨ 8 ᱛᱷᱚᱠ ᱨᱮᱭᱟᱜ ᱯᱩᱭᱞᱩ ᱠᱷᱮᱞᱳᱰ ᱨᱮ ᱵᱷᱟᱨᱚᱛ ᱫᱚ ᱫᱚᱠᱷᱤᱱ ᱟᱯᱷᱨᱤᱠᱟ ᱴᱷᱮᱱ ᱠᱚ ᱯᱟᱹᱰᱩ ᱟᱠᱟᱱᱟ᱾ ᱚᱱᱟ ᱠᱷᱟᱹᱛᱤᱨ ᱥᱮᱢᱤᱯᱷᱟᱭᱱᱟᱞ ᱨᱮ ᱨᱟᱠᱟᱵ ᱞᱟᱹᱜᱤᱫ ᱛᱮ ᱵᱷᱟᱨᱚᱛ ᱫᱚ ᱥᱟᱨᱮᱡ ᱵᱟᱨᱭᱟ ᱠᱷᱮᱞᱳᱰ ᱨᱮᱜᱮ ᱡᱤᱛᱠᱟᱹᱨ ᱛᱮᱜᱮ ᱦᱩᱭᱩᱜ ᱛᱟᱠᱚᱣᱟ᱾ ᱵᱷᱟᱨᱚᱛᱟᱜ ᱛᱮᱥᱟᱨ ᱟᱨ ᱢᱩᱪᱟᱹᱫ ᱠᱷᱮᱞᱳᱰ ᱫᱚ ᱳᱭᱮᱥᱴ ᱤᱱᱰᱤᱡᱽ ᱵᱤᱨᱩᱫᱽ ᱨᱮ ᱫᱟᱨᱟᱭ ᱠᱟᱱ ᱢᱟᱨᱪ ᱪᱟᱸᱫᱚ ᱯᱩᱭᱞᱩ ᱢᱟᱹᱦᱤᱛ ᱦᱤᱞᱚᱜ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱥᱟᱱᱛᱟᱲᱤ ᱟᱠᱷᱲᱟ ᱨᱮ ᱱᱤᱛᱚᱜ ᱟᱸᱡᱚᱢ ᱛᱟᱵᱚᱱ ᱯᱮ ᱫᱚᱝ ᱥᱮᱨᱮᱧ᱾ ᱥᱮᱨᱮᱧ ᱮᱫᱟᱭ ᱥᱩᱱᱤᱞ ᱠᱩᱢᱟᱨ ᱥᱚᱨᱮᱱ᱾ ᱯᱷᱟᱹᱜᱩᱱ ᱵᱚᱸᱜᱟ ᱵᱟᱯᱞᱟ ᱛᱚᱲᱮ ᱥᱩᱛᱟᱹᱢ ᱢᱟᱰᱣᱟ, ᱚᱦᱟᱭ ᱢᱟᱥᱮ ᱥᱟᱹᱨᱤᱜᱮ ᱨᱟᱡᱚᱱ ᱵᱟᱡᱚᱱ ᱠᱚ ᱥᱟᱹᱛᱚᱜ ᱠᱟᱱ ᱫᱚ᱾ ᱚᱦᱟᱭ ᱢᱟᱥᱮ ᱥᱟᱹᱨᱤᱜᱮ ᱨᱟᱡᱚᱱ ᱵᱟᱡᱚᱱ ᱠᱚ ᱥᱟᱹᱛᱚᱜ ᱠᱟᱱ ᱫᱚ᱾ ᱟᱛᱳ ᱢᱚᱬᱮ ᱵᱟᱵᱟ ᱫᱤᱥᱚᱢ ᱯᱮᱲᱟ, ᱚᱦᱚᱭ ᱢᱟᱥᱮ ᱥᱟᱹᱨᱤᱜᱮ ᱠᱤᱢᱤᱱ ᱨᱮ ᱪᱚ ᱠᱚ ᱥᱮᱴᱮᱨᱚᱜᱼᱟ᱾ ᱚᱦᱚᱭ ᱢᱟᱥᱮ ᱥᱟᱹᱨᱤᱜᱮ ᱠᱤᱢᱤᱱ ᱨᱮ ᱪᱚ ᱠᱚ ᱥᱮᱴᱮᱨᱚᱜᱼᱟ᱾ ᱦᱚᱨ ᱵᱤᱨ ᱛᱚᱦᱚᱱᱟᱲᱟ ᱱᱟᱞᱚ ᱨᱮᱠᱚ ᱧᱟᱢᱟ᱾ ᱚᱦᱚᱭ ᱢᱟᱥᱮ ᱥᱟᱹᱨᱤᱜᱮ ᱢᱟᱨᱟᱝ ᱵᱩᱨᱩ ᱡᱟᱦᱮᱨ ᱟᱭᱳ ᱧᱮᱞᱮ ᱠᱚᱵᱮᱱ᱾ ᱚᱦᱚᱭ ᱢᱟᱥᱮ ᱥᱟᱹᱨᱤᱜᱮ ᱢᱟᱨᱟᱝ ᱵᱩᱨᱩ ᱡᱟᱦᱮᱨ ᱟᱭᱳ᱾ ᱟᱛᱳ ᱢᱚᱬᱮ ᱵᱟᱵᱟ ᱫᱤᱥᱚᱢ ᱯᱮᱲᱟ, ᱚᱦᱟᱭ ᱢᱟᱥᱮ ᱥᱟᱹᱨᱤᱜᱮ ᱛᱤᱢᱤᱱ ᱨᱮ ᱪᱚ ᱠᱚ ᱥᱮᱴᱮᱨᱚᱜᱼᱟ᱾ ᱚᱦᱟᱭ ᱢᱟᱥᱮ ᱥᱟᱹᱨᱤᱜᱮ ᱛᱤᱢᱤᱱ ᱨᱮ ᱪᱚ ᱠᱚ ᱥᱮᱴᱮᱨᱚᱜᱼᱟ᱾ ᱦᱚᱨ ᱵᱤᱨ ᱛᱚᱦᱚᱱᱟᱲᱟ ᱱᱟᱞᱚ ᱨᱮᱠᱚ ᱧᱟᱢᱟ᱾ ᱚᱦᱟᱭ ᱢᱟᱥᱮ ᱥᱟᱹᱨᱤᱜᱮ ᱢᱟᱨᱟᱝ ᱵᱩᱨᱩ ᱡᱟᱦᱮᱨ ᱟᱭᱳ ᱧᱮᱞᱮ ᱠᱚᱵᱮᱱ᱾ ᱚᱦᱟᱭ ᱢᱟᱥᱮ ᱥᱟᱹᱨᱤᱜᱮ ᱢᱟᱨᱟᱝ ᱵᱩᱨᱩ ᱡᱟᱦᱮᱨ ᱟᱭᱳ ᱧᱮᱞᱮ ᱠᱚᱵᱮᱱ᱾ ᱯᱷᱟᱹᱜᱩᱱ ᱵᱚᱸᱜᱟ ᱵᱟᱯᱞᱟ ᱛᱚᱲᱮ ᱥᱩᱛᱟᱹᱢ ᱢᱟᱰᱣᱟ᱾ ᱚᱦᱟᱭ ᱢᱟᱥᱮ ᱥᱟᱹᱨᱤᱜᱮ ᱛᱤᱢᱤᱱ ᱨᱮ ᱪᱚ ᱠᱚ ᱥᱮᱴᱮᱨᱚᱜᱼᱟ᱾ ᱚᱦᱟᱭ ᱢᱟᱥᱮ ᱥᱟᱹᱨᱤᱜᱮ ᱨᱟᱡᱚᱱ ᱵᱟᱡᱚᱱ ᱠᱚ ᱥᱟᱹᱛᱚᱜ ᱠᱟᱱ ᱫᱚ᱾ ᱚᱦᱟᱭ ᱢᱟᱥᱮ ᱥᱟᱹᱨᱤᱜᱮ ᱨᱟᱡᱚᱱ ᱵᱟᱡᱚᱱ ᱠᱚ ᱥᱟᱹᱛᱚᱜ ᱠᱟᱱ ᱫᱚ᱾ ᱚᱦᱟᱭ ᱢᱟᱥᱮ ᱥᱟᱹᱨᱤᱜᱮ ᱨᱟᱡᱚᱱ ᱵᱟᱡᱚᱱ ᱠᱚ᱾ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ, ᱥᱮᱨᱮᱧ ᱠᱮᱫᱟᱭ ᱥᱩᱱᱤᱞ ᱠᱩᱢᱟᱨ ᱥᱚᱨᱮᱱ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱛᱷᱩᱛᱤ, ᱥᱟᱛᱟᱢ ᱫᱚ ᱯᱨᱚᱫᱷᱟᱱ ᱢᱚᱱᱛᱨᱤ ᱜᱨᱟᱢᱤᱱ ᱰᱤᱡᱤᱴᱟᱞ ᱥᱟᱠᱷᱚᱨᱚᱛᱟ᱾ ᱛᱷᱩᱛᱤᱭᱮᱫᱟᱭ ᱵᱤᱱᱚᱭ ᱠᱩᱢᱟᱨ ᱢᱟᱱᱰᱤ᱾ ᱯᱨᱚᱫᱷᱟᱱ ᱢᱚᱱᱛᱨᱤ ᱜᱨᱟᱢᱤᱱ ᱰᱤᱡᱤᱴᱟᱞ ᱥᱟᱠᱷᱚᱨᱚᱛᱟ ᱚᱵᱷᱤᱡᱟᱱ ᱥᱮ PMG ᱫᱤᱥᱟ ᱯᱨᱚᱠᱚᱞᱯᱚ ᱵᱷᱟᱨᱚᱛ ᱫᱤᱥᱚᱢ ᱨᱮᱱ ᱥᱟᱱᱟᱢ ᱜᱨᱟᱢᱤᱱ ᱢᱟᱹᱱᱢᱤ ᱠᱚ ᱰᱤᱡᱤᱴᱟᱞ ᱢᱟᱫᱽᱫᱷᱚᱢ ᱛᱮ ᱥᱟᱠᱷᱚᱨ ᱠᱚ ᱞᱟᱹᱜᱤᱫ ᱱᱚᱣᱟ ᱯᱨᱚᱠᱚᱞᱯᱚ ᱫᱚ᱾ ᱱᱚᱣᱟ ᱯᱨᱚᱠᱚᱞᱯᱚ ᱛᱟᱞᱟᱛᱮ ᱠᱚᱢᱯᱤᱭᱩᱴᱟᱨ, ᱢᱳᱵᱟᱭᱤᱞ ᱟᱨ ᱰᱤᱡᱤᱴᱟᱞ ᱵᱮᱝᱠ ᱥᱤᱥᱴᱮᱢ ᱵᱟᱲᱟᱭ ᱦᱚᱪᱚ ᱠᱚ ᱞᱟᱹᱜᱤᱫ ᱟᱛᱳ ᱚᱲᱟᱜ ᱨᱮᱱ ᱰᱤᱡᱤᱴᱟᱞ ᱛᱮ ᱢᱩᱨᱩᱠ ᱢᱟᱹᱱᱢᱤ ᱠᱚ ᱫᱤᱥ ᱦᱩᱫᱤᱥ ᱮᱢᱚᱜ ᱞᱟᱹᱜᱤᱫ ᱢᱤᱫᱴᱟᱝ ᱯᱨᱚᱠᱚᱞᱯᱚ, ᱡᱟᱦᱟᱸ ᱫᱚ PMG ᱫᱤᱥᱟ ᱥᱮ ᱯᱨᱚᱫᱷᱟᱱ ᱢᱚᱱᱛᱨᱤ ᱜᱨᱟᱢᱤᱱ ᱰᱤᱡᱤᱴᱟᱞ ᱥᱟᱠᱠᱷᱚᱨᱚᱛᱟ ᱚᱵᱷᱤᱡᱟᱱ ᱵᱚᱱ ᱢᱮᱛᱟᱜ ᱠᱟᱱᱟ᱾ ᱵᱷᱟᱨᱚᱛ ᱫᱤᱥᱚᱢ ᱨᱮᱱ ᱠᱮᱱᱫᱨᱤᱭᱚ ᱥᱚᱨᱠᱟᱨᱟᱜ ᱠᱮᱵᱤᱱᱮᱴ ᱨᱮ ᱱᱤᱛᱤ ᱟᱭᱳᱜᱽ ᱫᱚ ᱵᱷᱟᱨᱚᱛ ᱫᱤᱥᱚᱢ ᱯᱷᱩᱨᱜᱟᱹᱞ ᱨᱮᱱᱟᱜ 75 ᱵᱚᱪᱷᱚᱨ ᱨᱮ ᱱᱟᱣᱟ ᱵᱷᱟᱨᱚᱛ ᱜᱚᱲᱟᱣ ᱨᱮᱱᱟᱜ ᱢᱤᱫ ᱯᱟᱱᱛᱷᱟᱭ ᱮᱛᱚᱦᱚᱵ ᱟᱠᱟᱫᱟ, ᱡᱟᱦᱟᱸ ᱫᱚ 2022 ᱥᱟᱞ ᱠᱷᱚᱱ 2023 ᱥᱟᱞ ᱢᱩᱫᱽᱨᱮ ᱥᱟᱨᱟ ᱵᱷᱟᱨᱚᱛ ᱫᱤᱥᱚᱢ ᱨᱮ ᱰᱤᱡᱤᱴᱟᱞ ᱵᱷᱮᱜᱟᱨ ᱥᱤᱠᱷᱱᱟᱹᱛ ᱟᱞᱚ ᱛᱟᱦᱮᱱ ᱢᱟ ᱢᱮᱱᱛᱮ ᱠᱟᱹᱢᱤ ᱦᱚᱨᱟᱭ ᱥᱟᱵ ᱟᱠᱟᱫᱟ᱾ ᱱᱚᱣᱟ ᱞᱟᱹᱜᱤᱫ ᱰᱤᱡᱤᱴᱟᱞ ᱥᱤᱠᱷᱱᱟᱹᱛ ᱨᱮᱱᱟᱜ ᱞᱟᱹᱠᱛᱤ ᱢᱮᱱᱟᱜᱼᱟ, ᱪᱮᱫᱟᱜ ᱥᱮ ᱱᱤᱛᱚᱜ ᱫᱚ ᱥᱟᱨᱟ ᱵᱷᱟᱨᱚᱛ ᱫᱤᱥᱚᱢ ᱨᱮ ᱰᱤᱡᱤᱴᱟᱞ ᱥᱤᱥᱴᱮᱢ ᱛᱮ ᱠᱟᱹᱢᱤ ᱦᱚᱨᱟ ᱪᱟᱞᱟᱜ ᱠᱟᱱᱟ᱾ ᱚᱱᱟ ᱦᱚᱛᱮᱛᱮ ᱵᱳᱭᱫᱩᱛᱤᱱ ᱳ ᱛᱚᱛᱛᱷᱚ ᱯᱨᱚᱡᱩᱠᱛᱤ ᱢᱚᱱᱛᱨᱚᱠ ᱰᱤᱡᱤᱴᱟᱞ ᱵᱮᱵᱚᱥᱛᱷᱟ ᱵᱮᱵᱚᱦᱟᱨ ᱞᱟᱹᱜᱤᱫ ᱥᱟᱱᱟᱢ ᱠᱚᱴᱷᱮᱱ ᱰᱤᱡᱤᱴᱟᱞ ᱥᱟᱠᱠᱷᱚᱨᱚᱛᱟ ᱨᱮᱱᱟᱜ ᱵᱮᱵᱚᱥᱛᱷᱟ ᱟᱠᱟᱫᱟᱭ, ᱡᱟᱦᱟᱸᱛᱮ ᱟᱛᱳ ᱚᱲᱟᱜ ᱨᱮᱱ ᱥᱟᱱᱟᱢ ᱦᱚᱲ ᱰᱤᱡᱤᱴᱟᱞ ᱵᱮᱵᱚᱥᱛᱷᱟ ᱠᱚ ᱵᱩᱡᱽ ᱵᱟᱲᱟᱭ ᱫᱟᱲᱮᱭᱟᱜ ᱢᱟ᱾ ᱱᱚᱣᱟ ᱦᱚᱛᱮᱛᱮ 2014 ᱥᱟᱞ ᱠᱷᱚᱱ 2016 ᱥᱟᱞ ᱫᱷᱟᱹᱵᱤᱡ ᱱᱮᱥᱱᱟᱞ ᱰᱤᱡᱤᱴᱟᱞ ᱞᱤᱴᱟᱨᱮᱥᱤ ᱢᱤᱥᱚᱱ ᱟᱨ ᱰᱤᱡᱤᱴᱟᱞ ᱥᱟᱠᱠᱷᱚᱨᱚᱛᱟ ᱚᱵᱷᱤᱡᱟᱱ ᱵᱟᱱᱟᱨ ᱛᱟᱞᱟᱛᱮ ᱵᱷᱟᱨᱚᱛ ᱫᱤᱥᱚᱢ ᱨᱮᱱ 52,50,000 ᱢᱟᱹᱱᱢᱤ ᱯᱨᱚᱥᱤᱠᱠᱷᱚᱱ ᱮᱢᱚᱜ ᱨᱮᱱᱟᱜ ᱩᱫᱽᱫᱳᱜᱽ ᱮ ᱦᱟᱛᱟᱣ ᱟᱠᱟᱫᱟ᱾ ᱠᱮᱱᱫᱨᱤᱭᱚ ᱢᱚᱱᱛᱨᱤ ᱥᱚᱵᱷᱟ 2017 ᱥᱟᱞ ᱨᱮ ᱯᱨᱚᱫᱷᱟᱱ ᱢᱚᱱᱛᱨᱤ ᱜᱨᱟᱢᱤᱱ ᱰᱤᱡᱤᱴᱟᱞ ᱥᱟᱠᱠᱷᱚᱨᱚᱛᱟ ᱚᱵᱷᱤᱡᱟᱱ ᱯᱨᱚᱠᱚᱞᱯᱚᱭ ᱛᱮᱭᱟᱨ ᱨᱟᱠᱟᱵ ᱟᱠᱟᱫᱟ᱾ ᱱᱚᱣᱟ ᱯᱨᱚᱫᱷᱟᱱ ᱢᱚᱱᱛᱨᱤ ᱜᱨᱟᱢᱤᱱ ᱰᱤᱡᱤᱴᱟᱞ ᱥᱟᱠᱠᱷᱚᱨᱚᱛᱟ ᱚᱵᱷᱤᱡᱟᱱ ᱛᱟᱞᱟᱛᱮ ᱟᱛᱳ ᱫᱤᱥᱚᱢ ᱨᱮᱱ 6 ᱠᱳᱴᱤ ᱢᱟᱹᱱᱢᱤ ᱰᱤᱡᱤᱴᱟᱞ ᱥᱟᱠᱠᱷᱚᱨ ᱠᱚ ᱦᱩᱭᱩᱜᱼᱟ ᱢᱮᱱᱛᱮᱭ ᱜᱚᱴᱟ ᱩᱛᱟᱹᱨ ᱟᱠᱟᱫᱟ᱾ ᱱᱤᱛ ᱫᱷᱟᱹᱵᱤᱡ ᱱᱚᱣᱟ ᱯᱨᱚᱠᱚᱞᱯᱚ ᱛᱟᱞᱟᱛᱮ 5 ᱠᱳᱴᱤ 78 ᱞᱚᱠᱠᱷᱚ ᱦᱚᱲ ᱱᱚᱣᱟ ᱨᱮᱠᱚ ᱥᱮᱞᱮᱫ ᱟᱠᱟᱱᱟ ᱟᱨ 4 ᱠᱳᱴᱤ 90 ᱞᱚᱠᱠᱷᱚ ᱥᱩᱵᱤᱫᱷᱟᱵᱷᱳᱜᱤ ᱴᱨᱮᱱᱤᱝ ᱠᱚ ᱦᱟᱛᱟᱣ ᱟᱠᱟᱫᱟ᱾ 3 ᱠᱳᱴᱤ 62 ᱞᱚᱠᱠᱷᱚ ᱦᱚᱲ ᱫᱚ ᱥᱟᱨᱴᱤᱯᱷᱤᱠᱮᱴ ᱠᱚ ᱧᱟᱢ ᱟᱠᱟᱫᱟ᱾ ᱯᱨᱚᱫᱷᱟᱱ ᱢᱚᱱᱛᱨᱤ ᱜᱨᱟᱢᱤᱱ ᱰᱤᱡᱤᱴᱟᱞ ᱥᱟᱠᱠᱷᱚᱨᱚᱛᱟ ᱚᱵᱷᱤᱡᱟᱱ ᱥᱮ PMG ᱫᱤᱥᱟ ᱨᱮ ᱚᱠᱚᱭ ᱠᱚ ᱥᱮᱞᱮᱫ ᱫᱟᱲᱮᱭᱟᱜᱼᱟ? ᱢᱤᱫᱴᱟᱝ ᱜᱷᱟᱨᱚᱸᱡᱽ ᱨᱮᱱ ᱜᱨᱤᱦᱚᱠᱚᱨᱛᱟ ᱥᱮ ᱚᱲᱟᱜ ᱦᱚᱲ, ᱜᱤᱫᱟᱹᱨ ᱢᱮᱱᱟᱜ ᱠᱚᱣᱟ, ᱢᱮᱱᱠᱷᱟᱱ ᱚᱠᱚᱭ ᱦᱚᱸ ᱰᱤᱡᱤᱴᱟᱞ ᱥᱟᱠᱠᱷᱚᱨ ᱵᱟᱝ ᱠᱟᱱᱟ ᱠᱚ, ᱚᱱᱠᱟᱱ ᱜᱷᱟᱨᱚᱸᱡᱽ ᱜᱮ ᱫᱟᱣ ᱠᱚ ᱧᱟᱢᱟ᱾ ᱰᱤᱡᱤᱴᱟᱞ ᱱᱤᱨᱚᱠᱠᱷᱚᱨ ᱦᱚᱲ ᱜᱮ ᱱᱚᱣᱟ ᱨᱮᱠᱚ ᱥᱮᱞᱮᱫ ᱫᱟᱲᱮᱭᱟᱜᱼᱟ᱾ ᱢᱤᱫᱴᱟᱝ ᱜᱷᱟᱨᱚᱸᱡᱽ ᱨᱮ ᱢᱤᱫ ᱦᱚᱲ ᱜᱮ ᱫᱟᱣ ᱮ ᱧᱟᱢᱟ᱾ ᱡᱟᱦᱟᱸᱭ ᱠᱚᱣᱟᱜ ᱵᱚᱭᱚᱥ 14 ᱵᱚᱪᱷᱚᱨ ᱠᱷᱚᱱᱟᱜ 60 ᱵᱚᱪᱷᱚᱨ ᱩᱢᱮᱨ, ᱩᱱᱠᱩ ᱜᱮ ᱫᱟᱣ ᱠᱚ ᱧᱟᱢᱟ᱾ ᱞᱟᱹᱭ ᱛᱚᱨᱟ ᱜᱟᱱᱚᱜᱼᱟ, ᱡᱟᱦᱟᱸᱭ ᱠᱚᱫᱚ ᱥᱢᱟᱨᱴᱯᱷᱳᱱ ᱠᱚ ᱵᱮᱵᱚᱦᱟᱨᱟ, ᱚᱱᱛᱚᱫᱚᱭ ᱯᱚᱨᱤᱵᱟᱨ, ᱠᱚᱞᱮᱡᱽ ᱰᱨᱚᱯ ᱟᱣᱩᱴ, ᱵᱟᱝᱠᱷᱟᱱ ᱵᱚᱭᱚᱥᱠᱚ ᱥᱟᱠᱠᱷᱚᱨᱚᱛᱟ ᱢᱤᱥᱚᱱ ᱨᱮᱠᱚ ᱥᱮᱞᱮᱫ ᱟᱠᱟᱱᱟ, ᱱᱚᱝᱠᱟᱱ ᱠᱚᱜᱮ ᱫᱟᱣ ᱠᱚ ᱧᱟᱢᱟ᱾ ᱟᱨᱦᱚᱸ ᱵᱟᱲᱟᱭ ᱞᱟᱹᱠᱛᱤ ᱠᱟᱱᱟ, ᱡᱟᱦᱟᱸᱭ ᱠᱚ ᱱᱚᱵᱚᱢ ᱠᱷᱚᱱᱟᱜ ᱫᱚᱥᱚᱢ ᱥᱨᱮᱱᱤ ᱯᱟᱲᱦᱟᱣ ᱠᱟᱛᱮ ᱨᱮᱦᱚᱸ ᱰᱤᱡᱤᱴᱟᱞ ᱛᱮᱠᱚ ᱱᱤᱨᱚᱠᱠᱷᱚᱨ ᱜᱮᱭᱟ, ᱱᱚᱝᱠᱟᱱ ᱯᱟᱹᱴᱷᱩᱣᱟᱹ ᱠᱚᱦᱚᱸ ᱫᱟᱣ ᱠᱚ ᱧᱟᱢᱟ᱾ ᱱᱚᱣᱟ ᱪᱷᱟᱲᱟ SC, ST, BPL, ᱟᱭᱳ ᱦᱚᱲ ᱥᱟᱶᱛᱮ ᱮᱴᱟᱜ ᱚᱠᱠᱷᱚᱢ ᱦᱚᱲ ᱠᱚᱦᱚᱸ ᱱᱚᱣᱟ ᱰᱤᱡᱤᱴᱟᱞ ᱥᱟᱠᱠᱷᱚᱨᱚᱛᱟ ᱨᱮᱠᱚ ᱥᱮᱞᱮᱫ ᱫᱟᱲᱮᱭᱟᱜᱼᱟ᱾ ᱵᱷᱟᱨᱚᱛ ᱫᱤᱥᱚᱢ ᱨᱮᱱᱟᱜ ᱯᱨᱚᱛᱤᱴᱤ ᱜᱨᱟᱢᱤᱱ ᱮᱞᱟᱠᱟ ᱨᱮ ᱢᱤᱫᱴᱟᱝ CSC centre ᱥᱮ ᱴᱨᱮᱱᱤᱝ ᱥᱮᱱᱴᱟᱨ ᱠᱷᱩᱞᱟᱹᱣ ᱠᱟᱛᱮ ᱠᱟᱹᱣᱰᱤ ᱨᱳᱡᱽᱜᱟᱨ ᱜᱟᱱᱚᱜᱼᱟ᱾ ᱴᱨᱮᱱᱤᱝ ᱨᱮ ᱢᱤᱢᱤᱫ ᱦᱚᱲ ᱯᱤᱪᱷᱩ 300 ᱴᱟᱠᱟᱢ ᱨᱳᱡᱽᱜᱟᱨ ᱫᱟᱲᱮᱭᱟᱜᱼᱟ᱾ ᱪᱮᱫ ᱞᱮᱠᱟ ᱠᱟᱛᱮ CSC centre ᱥᱮ ᱛᱚᱛᱛᱷᱚ ᱢᱤᱛᱨᱚ ᱠᱮᱱᱫᱨᱚ ᱮᱢ ᱠᱷᱩᱞᱟᱹᱣᱟ, ᱚᱠᱟᱨᱮᱢ ᱡᱳᱜᱟᱡᱳᱜᱟ, ᱪᱮᱫ ᱠᱚ ᱞᱟᱜᱟᱜᱼᱟ, ᱚᱱᱟ ᱵᱟᱲᱟᱭ ᱞᱟᱹᱠᱛᱤ ᱢᱮᱱᱟᱜᱼᱟ᱾ ᱱᱚᱣᱟ ᱥᱮᱱᱴᱟᱨ ᱧᱟᱢ ᱞᱟᱹᱜᱤᱫ ᱪᱮᱫ ᱮᱢ ᱪᱤᱠᱟᱹᱭᱟ? ᱪᱮᱫ ᱞᱮᱠᱟ ᱠᱟᱛᱮ ᱚᱱᱞᱟᱭᱤᱱ ᱨᱮᱡᱤᱥᱴᱨᱮᱥᱚᱱ ᱠᱚᱨᱟᱣ ᱦᱩᱭᱩᱜᱼᱟ? ᱠᱳᱨᱴ ᱮᱯᱷᱤᱰᱮᱵᱷᱤᱴ ᱚᱠᱟᱨᱮᱢ ᱧᱟᱢᱟ? ᱪᱮᱫ ᱞᱮᱠᱟ ᱠᱟᱛᱮᱢ ᱧᱟᱢᱟ? ᱥᱟᱱᱟᱢᱟᱜ ᱵᱟᱲᱟᱭ ᱞᱟᱹᱜᱤᱫ ᱠᱟᱪᱷᱟᱠᱟᱪᱷᱤ ᱡᱟᱦᱟᱸᱭ DM ᱥᱮ ᱰᱤᱥᱴᱨᱤᱠᱴ ᱢᱮᱱᱮᱡᱟᱨ ᱢᱮᱱᱟᱭᱟ, ᱩᱱᱤ ᱥᱟᱞᱟᱜ ᱡᱳᱜᱟᱡᱳᱜᱽ ᱦᱩᱭᱩᱜᱼᱟ᱾ DM ᱥᱮ ᱰᱤᱥᱴᱨᱤᱠᱴ ᱢᱮᱱᱮᱡᱟᱨ ᱥᱟᱶ ᱵᱩᱡᱽ ᱵᱟᱲᱟᱭ ᱠᱟᱛᱮ CSC centre ᱠᱷᱩᱞᱟᱹᱣ ᱞᱟᱹᱜᱤᱫ ᱮᱢ ᱫᱚᱨᱠᱷᱟᱥᱛᱚ ᱫᱟᱲᱮᱭᱟᱜᱼᱟ᱾ ᱱᱚᱣᱟ ᱥᱮᱱᱴᱟᱨ ᱠᱷᱚᱱᱟᱜ 14 ᱵᱚᱪᱷᱚᱨ ᱠᱷᱚᱱ 60 ᱵᱚᱪᱷᱚᱨ ᱵᱚᱭᱚᱥ ᱨᱮᱱ ᱥᱟᱱᱟᱢ ᱠᱚᱢ ᱴᱨᱮᱱᱤᱝ ᱦᱚᱪᱚ ᱫᱟᱲᱮᱭᱟᱠᱚᱣᱟ᱾ ᱵᱤᱵᱷᱤᱱᱱᱚ ᱨᱚᱠᱚᱢ ᱰᱤᱡᱤᱴᱟᱞ ᱠᱟᱹᱢᱤ ᱥᱮᱬᱟ ᱠᱟᱛᱮ ᱥᱟᱠᱠᱷᱚᱨᱚᱛᱟ ᱦᱟᱨᱮᱢ ᱵᱟᱹᱲᱛᱤ ᱫᱟᱲᱮᱭᱟᱜᱼᱟ᱾ ᱱᱚᱣᱟᱛᱮ ᱠᱮᱱᱫᱨᱤᱭᱚ ᱥᱚᱨᱠᱟᱨᱟᱜ ᱥᱟᱠᱠᱷᱚᱨᱚᱛᱟ ᱯᱨᱚᱥᱟᱨ ᱟᱨᱦᱚᱸ ᱵᱟᱹᱲᱛᱤ ᱫᱟᱲᱮᱭᱟᱜᱼᱟᱢ᱾ ᱠᱷᱟᱴᱚ ᱢᱟᱪᱷᱟᱛᱮ ᱵᱟᱲᱟᱭ ᱞᱟᱹᱠᱛᱤ ᱠᱟᱱᱟ, ᱱᱚᱣᱟ ᱥᱮᱱᱴᱟᱨ ᱠᱷᱩᱞᱟᱹᱣ ᱞᱟᱹᱜᱤᱫ ᱪᱮᱫ ᱪᱮᱫ ᱡᱤᱱᱤᱥ ᱞᱟᱹᱠᱛᱤ ᱢᱮᱱᱟᱜᱼᱟ᱾ ᱱᱚᱣᱟ ᱥᱮᱱᱴᱟᱨ ᱠᱷᱩᱞᱟᱹᱣ ᱞᱟᱹᱜᱤᱫ ᱢᱤᱫᱴᱟᱝ 200 ᱠᱷᱚᱱᱟᱜ 500 ᱥᱠᱚᱭᱟᱨ ᱯᱷᱤᱴ ᱨᱮᱱᱟᱜ ᱚᱲᱟᱜ ᱞᱟᱜᱟᱜᱼᱟ ᱟᱨ ᱚᱲᱟᱜ ᱨᱮ ᱢᱤᱫ ᱥᱟᱶᱛᱮ ᱢᱚᱬᱮ ᱦᱚᱲ ᱠᱷᱚᱱ 20 ᱡᱚᱱ ᱦᱚᱲ ᱠᱚ ᱫᱩᱲᱩᱵ ᱫᱟᱲᱮᱭᱟᱜ ᱢᱟ᱾ ᱟᱨ ᱱᱚᱣᱟ ᱥᱮᱱᱴᱟᱨ ᱫᱚ ᱯᱚᱧᱪᱟᱭᱮᱛ ᱚᱯᱷᱤᱥ ᱡᱟᱯᱟᱜ ᱨᱮ ᱦᱩᱭᱩᱜ ᱢᱟ, ᱛᱚᱵᱮ ᱠᱷᱟᱱ ᱥᱮᱱᱴᱟᱨ ᱠᱚᱨᱟᱣ ᱨᱮᱱᱟᱜ ᱚᱱᱩᱢᱚᱛᱤᱢ ᱧᱟᱢᱟ᱾ ᱱᱚᱣᱟ ᱥᱟᱶᱛᱮ ᱴᱮᱠᱱᱤᱠᱮᱞ ᱠᱤᱪᱷᱩ ᱡᱤᱱᱤᱥ ᱞᱟᱜᱟᱜᱼᱟ, ᱡᱮᱢᱚᱱ ᱠᱚᱢᱯᱤᱭᱩᱴᱟᱨ, ᱯᱮᱭᱟ ᱠᱷᱚᱱᱟᱜ ᱢᱚᱬᱮ ᱜᱚᱴᱟᱝ ᱞᱮᱯᱴᱚᱯ ᱥᱚᱦᱚ, ᱞᱳᱠᱟᱞ ᱱᱮᱴᱣᱟᱨᱠ ᱠᱟᱱᱮᱠᱥᱚᱱ ᱛᱟᱦᱮᱱ ᱢᱟ, ᱣᱮᱵ ᱠᱮᱢᱮᱨᱟ 0.5 ᱢᱮᱜᱟᱯᱤᱠᱥᱮᱞ ᱟᱨ ᱱᱮᱴ ᱨᱮᱱᱟᱜ ᱥᱯᱤᱰ ᱫᱚ 256 ᱠᱮᱵᱤᱯᱤᱮᱥ ᱥᱟᱶᱛᱮ ᱢᱤᱫᱴᱟᱝ ᱯᱨᱤᱱᱴᱟᱨ, ᱥᱠᱮᱱᱟᱨ ᱟᱨ ᱵᱟᱭᱳᱢᱮᱴᱨᱤᱠ ᱢᱮᱥᱤᱱ ᱞᱟᱹᱠᱛᱤ ᱢᱮᱱᱟᱜᱼᱟ᱾ ᱯᱮᱭᱟ ᱠᱷᱚᱱᱟᱜ ᱢᱚᱬᱮ ᱜᱚᱴᱟᱝ ᱴᱮᱵᱞᱮᱴ, ᱢᱳᱵᱟᱭᱤᱞ ᱯᱷᱳᱱ ᱛᱟᱦᱮᱱ ᱦᱚᱸ ᱡᱚᱨᱩᱨᱤ ᱠᱟᱱᱟ᱾ ᱱᱚᱣᱟ ᱥᱮᱱᱴᱟᱨ ᱛᱚᱵᱮ ᱟᱱᱟᱜ ᱜᱮᱢ ᱧᱟᱢ ᱫᱟᱲᱮᱭᱟᱜᱼᱟ᱾ ᱵᱷᱟᱨᱚᱛ ᱫᱤᱥᱚᱢ ᱨᱮ ᱟᱭᱢᱟ ᱞᱮᱠᱟᱱ ᱮᱡᱮᱱᱥᱤ ᱢᱮᱱᱟᱜ ᱠᱚᱣᱟ᱾ ᱩᱱᱠᱩ ᱮᱡᱮᱱᱥᱤ ᱵᱟᱪᱷᱱᱟᱣ ᱠᱚ ᱦᱩᱭᱩᱜᱼᱟ᱾ ᱛᱚᱵᱮ CSC, Government of India Limited agency ᱡᱚᱛᱚ ᱠᱷᱚᱱᱟᱜ ᱮ ᱵᱷᱟᱜᱮᱭᱟ᱾ ᱴᱟᱠᱟ ᱧᱟᱢ ᱥᱮ ᱴᱟᱠᱟ ᱯᱚᱭᱥᱟ ᱞᱮᱠᱟᱱ ᱫᱚᱨᱠᱟᱨᱟᱜ ᱡᱤᱱᱤᱥ ᱨᱮ ᱜᱚᱲᱚᱭ ᱮᱢᱟᱢᱟ᱾ ᱯᱳᱭᱞᱳ ᱨᱮ CSC registration ᱠᱚᱨᱟᱣ ᱦᱩᱭᱩᱜᱼᱟ᱾ ᱨᱮᱡᱤᱥᱴᱨᱮᱥᱚᱱ ᱛᱟᱭᱱᱚᱢ ᱢᱤᱫᱴᱟᱝ ᱯᱳᱨᱴᱟᱞ ᱧᱟᱢᱚᱜᱼᱟ᱾ ᱱᱚᱣᱟ ᱯᱳᱨᱴᱟᱞ ᱟᱭᱰᱤ ᱟᱨ ᱯᱟᱥᱣᱟᱨᱰ ᱛᱟᱞᱟᱛᱮ ᱨᱮᱡᱤᱥᱴᱨᱮᱥᱚᱱ ᱠᱚᱨᱟᱣ ᱠᱟᱛᱮ ᱱᱚᱣᱟ ᱞᱟᱹᱜᱤᱫ ᱪᱟᱞᱟᱜ ᱦᱩᱭᱩᱜ ᱛᱟᱢᱟ pmgdisha.www.website᱾ ᱱᱚᱣᱟ ᱳᱭᱮᱵᱥᱟᱭᱤᱴ ᱠᱷᱚᱱ ᱮᱯᱷᱤᱰᱮᱵᱷᱤᱴ ᱯᱷᱚᱨᱢ ᱮᱢ ᱯᱨᱤᱱᱴ ᱩᱰᱩᱠᱟ᱾ ᱞᱚᱴᱟᱨᱤ ᱠᱚᱨᱟᱣ ᱠᱟᱛᱮ ᱮᱯᱷᱤᱰᱮᱵᱷᱤᱴ ᱯᱷᱚᱨᱢ ᱨᱮᱡᱤᱥᱴᱨᱮᱥᱚᱱ ᱠᱚᱨᱟᱣ ᱡᱚᱠᱷᱚᱱ ᱛᱤᱱᱟᱹᱜ ᱠᱚᱢᱯᱤᱭᱩᱴᱟᱨ ᱢᱮᱱᱟᱜᱼᱟ, ᱛᱤᱱᱟᱹᱜ ᱚᱲᱟᱜ ᱢᱮᱱᱟᱜᱼᱟ ᱟᱨ ᱚᱠᱟ ᱴᱷᱤᱠᱟᱹᱱᱟ ᱨᱮ ᱚᱠᱟ ᱯᱚᱧᱪᱟᱭᱮᱛ ᱨᱮᱢ ᱠᱟᱹᱢᱤ ᱞᱟᱹᱜᱤᱫ ᱥᱟᱱᱟᱢᱟᱜ ᱩᱫᱩᱜ ᱦᱩᱭᱩᱜᱼᱟ᱾ ᱛᱚᱵᱮ ᱚᱱᱟ ᱤᱭᱩᱡᱟᱨ ᱟᱭᱰᱤ ᱟᱨ ᱯᱟᱥᱣᱟᱨᱰ ᱛᱚᱵᱮ ᱟᱱᱟᱢ ᱧᱟᱢᱟ᱾ ᱟᱭᱰᱤ ᱯᱟᱥᱣᱟᱨᱰ ᱧᱟᱢ ᱞᱮᱠᱷᱟᱱ ᱜᱮ ᱡᱮ ᱠᱟᱹᱢᱤᱢ ᱮᱛᱚᱦᱚᱵ ᱫᱟᱲᱮᱭᱟᱜᱼᱟ, ᱱᱚᱝᱠᱟ ᱫᱚ ᱵᱟᱝᱟ᱾ ᱡᱟᱦᱟᱸ ᱠᱚ ᱮᱯᱷᱤᱰᱮᱵᱷᱤᱴ ᱟᱠᱟᱫᱟ, ᱚᱱᱟ ᱠᱚ ᱥᱟᱱᱟᱢᱟᱜ PMG ᱫᱤᱥᱟ ᱦᱮᱰ ᱚᱯᱷᱤᱥ ᱛᱮ ᱵᱷᱮᱡᱟᱭ ᱦᱩᱭᱩᱜᱼᱟ᱾ ᱱᱚᱣᱟ ᱠᱚ ᱡᱷᱚᱛᱚ ᱦᱩᱭ ᱞᱮᱱ ᱠᱷᱟᱱ ᱜᱮ CSC ᱟᱢ ᱥᱟᱞᱟᱜ ᱮ ᱡᱳᱜᱟᱡᱳᱜᱟ᱾ ᱥᱟᱱᱟᱢᱟᱜ ᱵᱟᱲᱟᱭ ᱧᱟᱢ ᱞᱮᱠᱷᱟᱱ ᱜᱮ CSC ᱟᱢᱟᱜ ᱥᱮᱱᱴᱟᱨ ᱵᱷᱮᱨᱤᱯᱷᱟᱭ ᱠᱟᱛᱮ ᱮᱯᱨᱩᱵᱷᱮᱞ ᱮ ᱮᱢᱟᱢᱟ᱾ ᱚᱱᱟ ᱛᱟᱭᱚᱢ ᱠᱟᱹᱢᱤᱢ ᱮᱛᱚᱦᱚᱵ ᱫᱟᱲᱮᱭᱟᱜᱼᱟ᱾ CSC centre ᱧᱟᱢ ᱛᱟᱭᱚᱢ ᱪᱮᱫ ᱪᱤᱠᱟᱹᱭ ᱦᱩᱭᱩᱜᱼᱟ, ᱱᱚᱣᱟ ᱵᱟᱲᱟᱭ ᱞᱟᱹᱠᱛᱤ ᱢᱮᱱᱟᱜᱼᱟ᱾ ᱴᱨᱮᱱᱤᱝ ᱦᱟᱛᱟᱣ ᱞᱟᱹᱜᱤᱫ ᱥᱴᱩᱰᱮᱱᱴ ᱮᱢ ᱨᱮᱡᱤᱥᱴᱨᱮᱥᱚᱱ ᱠᱚᱣᱟ᱾ ᱥᱴᱩᱰᱮᱱᱴᱟᱜ ᱟᱫᱷᱟᱨ ᱱᱚᱢᱵᱚᱨ ᱟᱨ ᱵᱟᱭᱳᱢᱮᱴᱨᱤᱠ ᱠᱚᱨᱟᱣ ᱠᱟᱛᱮᱢ ᱵᱷᱚᱨᱛᱤ ᱠᱚᱣᱟ᱾ ᱮᱰᱢᱤᱥᱚᱱ ᱦᱩᱭ ᱞᱮᱱ ᱠᱷᱟᱱ ᱜᱮ ᱡᱟᱦᱟᱸ ᱠᱚ ᱠᱟᱹᱢᱤ ᱦᱩᱭᱩᱜᱼᱟ, ᱚᱱᱟ ᱠᱚᱫᱚ ᱦᱩᱭᱩᱜ ᱠᱟᱱᱟ, ᱯᱳᱭᱞᱳ, ᱤᱢᱮᱞ ᱵᱷᱮᱨᱤᱯᱷᱤᱠᱮᱥᱚᱱ, ᱫᱚᱥᱟᱨ ᱫᱚ 10 ᱰᱮᱡ ᱴᱨᱮᱱᱤᱝ, ᱛᱮᱥᱟᱨ ᱫᱚ ᱟᱣᱩᱴᱠᱟᱢ ᱥᱳᱨᱥ, ᱟᱨ ᱯᱩᱱᱟᱜ ᱫᱚ ᱦᱩᱭᱩᱜ ᱠᱟᱱᱟ ᱮᱠᱡᱟᱢᱤᱱᱮᱥᱚᱱ ᱥᱮ ᱯᱚᱨᱤᱠᱠᱷᱟ᱾ ᱯᱨᱚᱛᱤᱴᱤ ᱥᱴᱩᱰᱮᱱᱴ ᱢᱤᱫᱴᱟᱝ ᱠᱟᱛᱮ ᱤᱢᱮᱞ ᱟᱭᱰᱤ ᱵᱮᱱᱟᱣ ᱟᱠᱚ ᱦᱩᱭᱩᱜᱼᱟ᱾ ᱤᱢᱮᱞ ᱟᱭᱰᱤ ᱵᱷᱮᱨᱤᱯᱷᱟᱭ ᱞᱟᱹᱜᱤᱫ PMG ᱫᱤᱥᱟ ᱨᱮ ᱤᱢᱮᱞ ᱵᱷᱮᱡᱟᱭ ᱦᱩᱭᱩᱜᱼᱟ᱾ PMG ᱫᱤᱥᱟ ᱨᱮ ᱵᱷᱮᱡᱟ ᱞᱮᱠᱷᱟᱱ ᱜᱮ ᱤᱢᱮᱞ ᱠᱚ ᱵᱷᱮᱨᱤᱯᱷᱟᱭᱟ᱾ ᱱᱤᱭᱟᱹ ᱛᱟᱭᱱᱚᱢ 10 ᱫᱤᱱ ᱨᱮᱱᱟᱜ ᱴᱨᱮᱱᱤᱝ ᱮᱢ ᱮᱢᱟ ᱠᱚᱣᱟ᱾ ᱪᱮᱫ ᱞᱮᱠᱟ ᱠᱟᱛᱮ ᱰᱤᱡᱤᱴᱟᱞ ᱥᱤᱥᱴᱮᱢ ᱛᱮ ᱚᱱᱞᱟᱭᱤᱱ ᱛᱟᱞᱟᱛᱮ ᱠᱟᱹᱢᱤ ᱠᱚ ᱦᱩᱭᱩᱜᱼᱟ, ᱚᱱᱟ ᱠᱚᱢ ᱥᱮᱬᱟ ᱟᱠᱚᱣᱟ᱾ ᱯᱨᱚᱛᱤᱴᱤ ᱥᱴᱩᱰᱮᱱᱴ ᱢᱤᱢᱤᱫᱴᱟᱝ ᱠᱟᱛᱮ ᱴᱨᱟᱱᱡᱮᱠᱥᱚᱱ ᱟᱭᱰᱤ ᱠᱚᱨᱟᱣ ᱦᱩᱭᱩᱜ ᱛᱟᱠᱚᱣᱟ, ᱡᱟᱦᱟᱸ ᱫᱚ UPI, NEFT, Paytm, ᱵᱷᱤᱢ, ᱯᱷᱳᱱᱯᱮ, ᱜᱩᱜᱩᱞ ᱯᱮ, ᱱᱚᱝᱠᱟᱱᱟᱜ ᱟᱭᱢᱟ ᱨᱚᱠᱚᱢᱟᱜ ᱢᱮᱱᱟᱜᱼᱟ᱾ ᱱᱚᱣᱟ ᱢᱟᱫᱽᱫᱷᱚᱢ ᱛᱮ 1 ᱴᱟᱠᱟ ᱨᱮᱱᱟᱜ ᱢᱤᱫᱴᱟᱝ ᱴᱨᱟᱱᱡᱮᱠᱥᱚᱱ ID ᱠᱚᱨᱟᱣ ᱦᱩᱭᱩᱜᱼᱟ᱾ ᱚᱱᱟ ᱴᱨᱟᱱᱡᱮᱠᱥᱚᱱ ID ᱧᱟᱢ ᱞᱮᱠᱷᱟᱱ ᱜᱮᱠᱚ ᱚᱱᱟ ID ᱩᱫᱩᱜ ᱦᱩᱭᱩᱜᱼᱟ᱾ ᱱᱤᱭᱟᱹ ᱛᱟᱭᱚᱢ ᱫᱚ ᱯᱚᱨᱤᱠᱠᱷᱟ ᱥᱮ ᱮᱠᱡᱟᱢᱤᱱᱮᱥᱚᱱ᱾ ᱚᱱᱞᱟᱭᱤᱱ ᱛᱮ 25ᱴᱤ ᱯᱨᱚᱥᱱᱚ ᱨᱮᱱᱟᱜ ᱯᱚᱨᱤᱠᱠᱷᱟ ᱠᱚ ᱮᱢᱟ᱾ ᱱᱚᱣᱟ ᱥᱤᱥᱴᱮᱢ ᱦᱩᱭ ᱞᱮᱱᱠᱷᱟᱱ ᱜᱮ PMG ᱫᱤᱥᱟ ᱠᱷᱚᱱᱟᱜ ᱥᱴᱩᱰᱮᱱᱴ ᱯᱤᱪᱷᱩ 300 ᱠᱟᱛᱮ ᱴᱟᱠᱟᱢ ᱧᱟᱢᱟ᱾ ᱱᱚᱝᱠᱟ ᱠᱟᱹᱢᱤ ᱠᱟᱛᱮ ᱥᱮ ᱴᱨᱮᱱᱤᱝ ᱮᱢ ᱠᱟᱛᱮ ᱟᱭᱢᱟ ᱠᱟᱹᱣᱰᱤ ᱨᱳᱡᱽᱜᱟᱨ ᱜᱟᱱᱚᱜᱼᱟ᱾ ᱱᱚᱣᱟ ᱴᱨᱮᱱᱤᱝ ᱛᱟᱞᱟᱛᱮ ᱡᱮᱢᱚᱱ ᱠᱟᱹᱣᱰᱤ ᱧᱟᱢᱚᱜ ᱠᱟᱱᱟ, ᱚᱱᱠᱟ ᱜᱮ ᱱᱤᱨᱚᱠᱠᱷᱚᱨ ᱟᱠᱟᱱ ᱢᱟᱹᱱᱢᱤ ᱰᱤᱡᱤᱴᱟᱞ ᱛᱟᱞᱟᱛᱮᱢ ᱥᱟᱠᱠᱷᱚᱨ ᱫᱟᱲᱮᱭᱟᱠᱚᱣᱟ᱾ ᱯᱨᱚᱫᱷᱟᱱ ᱢᱚᱱᱛᱨᱤ ᱜᱨᱟᱢᱤᱱ ᱰᱤᱡᱤᱴᱟᱞ ᱥᱟᱠᱠᱷᱚᱨᱚᱛᱟ ᱚᱵᱷᱤᱡᱟᱱ ᱥᱮ PMG ᱫᱤᱥᱟ ᱛᱟᱞᱟᱛᱮ ᱵᱷᱟᱨᱚᱛ ᱫᱤᱥᱚᱢ ᱨᱮᱱ ᱯᱨᱚᱫᱷᱟᱱ ᱢᱚᱱᱛᱨᱤᱭᱟᱜ ᱠᱩᱠᱢᱩ ᱵᱷᱟᱨᱚᱛ ᱫᱤᱥᱚᱢ ᱨᱮᱱ ᱥᱟᱱᱟᱢ ᱢᱟᱹᱱᱢᱤ ᱜᱷᱟᱨᱚᱸᱡᱽ ᱨᱮ ᱢᱤᱫ ᱦᱚᱲ ᱠᱟᱛᱮ ᱰᱤᱡᱤᱴᱟᱞ ᱥᱤᱠᱷᱱᱟᱹᱛ ᱮᱢᱚᱜ ᱞᱟᱹᱠᱛᱤ ᱢᱮᱱᱟᱜᱼᱟ᱾ ᱰᱤᱡᱤᱴᱟᱞ ᱛᱮ ᱥᱟᱱᱟᱢ ᱦᱚᱲ ᱠᱚ ᱥᱤᱠᱷᱱᱟᱹᱛ ᱞᱮᱱᱠᱷᱟᱱ ᱵᱷᱟᱨᱚᱛ ᱫᱤᱥᱚᱢ ᱨᱮᱱᱟᱜ ᱥᱚᱨᱠᱟᱨᱤ ᱠᱟᱹᱢᱤ ᱦᱚᱨᱟ ᱟᱛᱳ ᱚᱲᱟᱜ ᱨᱮᱱ ᱥᱟᱱᱟᱢ ᱦᱚᱲ ᱠᱚ ᱵᱩᱡᱽ ᱵᱟᱲᱟᱭ ᱫᱟᱲᱮᱭᱟᱜᱼᱟ᱾ ᱰᱤᱡᱤᱴᱟᱞ ᱛᱮᱠᱚ ᱥᱟᱠᱠᱷᱚᱨ ᱞᱮᱱᱠᱷᱟᱱ ᱵᱷᱟᱨᱚᱛ ᱫᱤᱥᱚᱢ ᱫᱚ ᱱᱟᱣᱟ ᱵᱷᱟᱨᱚᱛ ᱜᱚᱲᱟᱣ ᱨᱮᱱᱟᱜ ᱡᱟᱦᱟᱸ ᱠᱩᱠᱢᱩ, ᱚᱱᱟ ᱫᱚ ᱥᱟᱹᱨᱤᱜᱼᱟ᱾ ᱛᱟᱭᱚᱢ ᱫᱟᱨᱟᱢ ᱵᱷᱟᱨᱚᱛ ᱫᱤᱥᱚᱢ ᱫᱚ ᱰᱤᱡᱤᱴᱟᱞ ᱤᱱᱰᱤᱭᱟ ᱢᱮᱱᱛᱮ ᱞᱟᱹᱭ ᱥᱚᱫᱚᱨ ᱜᱟᱱᱚᱜᱼᱟ᱾ ᱟᱸᱡᱚᱢ ᱠᱮᱫ ᱛᱟᱵᱚᱱᱟᱯᱮ ᱯᱨᱚᱫᱷᱟᱱ ᱢᱚᱱᱛᱨᱤ ᱜᱨᱟᱢᱤᱱ ᱰᱤᱡᱤᱴᱟᱞ ᱥᱟᱠᱷᱨᱚᱛᱟ, ᱱᱚᱣᱟ ᱥᱟᱛᱟᱢ ᱵᱟᱵᱚᱛ ᱛᱷᱩᱛᱤ, ᱛᱷᱩᱛᱤ ᱠᱮᱫᱟᱭ ᱵᱤᱱᱚᱭ ᱠᱩᱢᱟᱨ ᱢᱟᱱᱰᱤ᱾ ᱛᱮᱦᱮᱧ ᱟᱠᱷᱲᱟ ᱨᱮᱭᱟᱜ ᱢᱩᱪᱟᱹᱫ ᱥᱮᱨᱮᱧ ᱟᱸᱡᱚᱢ ᱞᱟᱦᱟ ᱟᱸᱡᱚᱢ ᱜᱚᱫ ᱞᱮᱜᱮ ᱵᱚᱱ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱫᱚ ᱥᱟᱹᱨᱫᱤ ᱢᱟᱦᱟ᱾ ᱥᱟᱱᱛᱟᱲᱤ ᱟᱠᱷᱲᱟ ᱨᱮ ᱟᱸᱡᱚᱢᱚᱜᱼᱟ ᱥᱮᱨᱮᱧ ᱜᱩᱨᱩ ᱦᱟᱸᱥᱫᱟ ᱟᱨ ᱥᱟᱶᱛᱮᱱ ᱠᱚᱣᱟᱜ, ᱵᱤᱡᱚᱭ ᱴᱩᱰᱩ ᱟᱨ ᱥᱟᱶᱛᱮᱱ ᱠᱚᱣᱟᱜ, ᱟᱨᱮ ᱥᱮᱨᱮᱧᱟ ᱠᱟᱹᱱᱩᱨᱟᱢ ᱥᱚᱨᱮᱱ᱾ ᱤᱱᱟᱹ ᱵᱮᱜᱚᱨ ᱥᱟᱶᱦᱮᱫ ᱟᱠᱷᱲᱟ ᱠᱤᱸᱫᱽᱨᱤ ᱨᱮ ᱟᱸᱡᱚᱢᱚᱜᱼᱟ ᱚᱱᱚᱬᱦᱮ᱾ ᱚᱱᱚᱬᱦᱮ ᱫᱚᱭ ᱚᱬᱦᱮᱭᱟ ᱮᱥᱤᱥᱴᱮᱱᱴ ᱯᱨᱚᱯᱷᱮᱥᱚᱨ ᱚᱧᱡᱚᱱ ᱠᱚᱨᱢᱚᱠᱟᱨ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱛᱮᱦᱮᱧ ᱟᱠᱷᱲᱟ ᱨᱮᱭᱟᱜ ᱢᱩᱪᱟᱹᱫ ᱨᱮᱫᱚ ᱢᱤᱫᱴᱟᱝ ᱫᱚᱝ ᱥᱮᱨᱮᱧ ᱵᱚᱱ ᱟᱸᱡᱚᱢ ᱜᱚᱫ ᱞᱮᱜᱮ, ᱯᱚᱭᱨᱟᱱᱤ ᱥᱳᱢᱵᱟᱨᱤ ᱢᱩᱨᱢᱩ ᱟᱨ ᱥᱟᱶᱛᱮᱱ ᱠᱚᱣᱟᱜ᱾ ᱥᱮᱨᱮᱧ ᱨᱮᱫᱚ ᱯᱚᱭᱨᱟᱱᱤ ᱥᱳᱢᱵᱟᱨᱤ ᱢᱩᱨᱢᱩ᱾ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ ᱯᱚᱭᱨᱟᱱᱤ ᱥᱳᱢᱵᱟᱨᱤ ᱢᱩᱨᱢᱩ ᱟᱨ ᱥᱟᱶᱛᱮᱱ ᱠᱚᱣᱟᱜ᱾ ᱥᱮᱨᱮᱧ ᱨᱮᱫᱚᱭ ᱛᱟᱦᱮᱸ ᱠᱟᱱᱟ ᱯᱚᱭᱨᱟᱱᱤ ᱥᱳᱢᱵᱟᱨᱤ ᱢᱩᱨᱢᱩ᱾ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾